ᱥᱟᱱᱛᱟᱲ ᱡᱟᱦᱮᱨ ᱯᱮ ᱵᱷᱟᱜᱽ ᱨᱮᱠᱚ ᱦᱟᱹᱴᱤᱧ ᱠᱮᱜᱼᱟ᱾ ᱢᱤᱫ ᱵᱷᱟᱜᱽ ᱫᱚ ᱯᱮᱬᱮ, ᱢᱤᱫ ᱵᱷᱟᱜᱽ ᱫᱚ ᱠᱩᱝᱠᱟᱹᱞ ᱟᱨ ᱥᱟᱱᱛᱟᱲ ᱫᱚ ᱪᱟᱯᱚ ᱡᱩᱲᱩ᱾ ᱯᱟᱱᱯᱚᱥᱤ ᱟᱹᱛᱩ ᱨᱮ ᱡᱟᱦᱟᱱᱟᱜ ᱡᱟᱦᱮᱨ ᱜᱟᱲ ᱱᱩᱠᱩ ᱟᱵᱚ ᱱᱟᱦᱟᱜ ᱠᱩᱝᱠᱟᱹᱞ ᱟᱨ ᱯᱮᱬᱮ ᱱᱩᱠᱩ ᱵᱷᱤᱛᱤᱨ ᱨᱮ ᱟᱠᱚ ᱚᱱᱟ ᱟᱵᱚᱣᱟᱜ ᱟᱹᱫᱤᱵᱟᱹᱥᱤ ᱥᱟᱱᱛᱟᱲ ᱡᱟᱦᱮᱨ ᱜᱟᱲ ᱠᱚ ᱯᱮ ᱵᱷᱟᱜᱽ ᱟᱠᱟᱫᱼᱟ, ᱢᱮᱱ ᱫᱚ ᱱᱟᱦᱟᱜ ᱯᱮᱬᱮ ᱢᱤᱫ ᱵᱷᱟᱜᱽ ᱟᱨ ᱠᱩᱝᱠᱟᱹᱞ ᱢᱤᱫ ᱵᱷᱟᱜᱽ ᱟᱨ ᱥᱟᱱᱛᱟᱲ ᱢᱤᱫ ᱵᱷᱟᱜᱽ᱾ ᱯᱩᱞᱤᱥ ᱠᱚ ᱥᱟᱵ ᱤᱫᱤ ᱞᱮ ᱨᱮᱦᱚᱸ ᱟᱨ ᱠᱚ ᱫᱚᱦᱚ ᱠᱟᱞᱮ ᱨᱮᱦᱚᱸ ᱪᱮᱫ ᱦᱚᱸ ᱵᱟᱝ᱾ ᱮᱱ ᱨᱮᱦᱚᱸ ᱵᱟᱞᱮ ᱤᱭᱟᱹᱭᱟ᱾ ᱦᱟᱭ ᱠᱳᱨᱴ ᱫᱷᱟᱹᱨᱤᱡ ᱞᱮ ᱪᱟᱞᱟᱜ, ᱫᱤᱞᱞᱤ ᱵᱚᱢᱵᱮ ᱡᱚᱛᱚ ᱡᱟᱦᱟᱸ ᱛᱤᱱᱟᱹᱜ ᱥᱟᱺᱜᱤᱧ ᱞᱮ ᱪᱟᱞᱟᱜ᱾ ᱵᱚᱸᱜᱟ ᱫᱚ ᱱᱟᱦᱟᱜ ᱯᱮ ᱵᱚᱸᱜᱟᱭ ᱜᱮᱭᱟ? ᱦᱳᱭ, ᱵᱚᱸᱜᱟᱭ ᱜᱮᱭᱟᱞᱮ᱾ ᱥᱮᱫᱟᱭ ᱠᱷᱚᱱ ᱞᱮ ᱵᱚᱸᱜᱟ ᱟᱠᱟᱫ ᱢᱟᱱᱮ ᱟᱞᱮ ᱫᱚᱞᱮ ᱵᱚᱸᱜᱟᱭ ᱜᱮᱭᱟ᱾ ᱵᱟᱯᱮ ᱵᱚᱸᱜᱟ ᱨᱮᱦᱚᱸ ᱱᱤᱛᱚᱜ ᱫᱚ ᱡᱚᱨ ᱡᱟᱨ ᱢᱩᱞᱩᱠ ᱛᱟᱨ ᱦᱩᱭᱩᱜᱼᱟ᱾ ᱚᱱᱟ ᱵᱟᱝ ᱜᱮ, ᱟᱞᱮ ᱫᱚᱞᱮ ᱵᱚᱸᱜᱟᱭ ᱜᱮᱭᱟ᱾ ᱟᱞᱮ ᱥᱮᱫᱟᱭ ᱠᱷᱚᱱ ᱡᱩᱫᱤ ᱵᱚᱸᱜᱟᱭ ᱪᱟᱹᱞᱩ ᱟᱠᱟᱱᱟ ᱢᱟᱱᱮ ᱟᱞᱮ ᱫᱚᱞᱮ ᱵᱚᱸᱜᱟᱭ ᱜᱮᱭᱟ᱾ ᱵᱚᱸᱜᱟᱭ ᱜᱮᱭᱟᱞᱮ᱾ ᱤᱱᱟᱹ ᱫᱚᱞᱮ ᱵᱚᱸᱜᱟᱭ ᱜᱮᱭᱟ᱾ ᱦᱳᱭ, ᱵᱚᱸᱜᱟᱭ ᱜᱮᱭᱟᱞᱮ᱾ ᱯᱩᱞᱤᱥ ᱠᱚ ᱥᱟᱵ ᱤᱫᱤ ᱯᱮᱭᱟ ᱵᱚᱸᱜᱟ ᱠᱷᱟᱱ ᱫᱚ? ᱵᱚᱸᱜᱟᱭ ᱜᱮᱭᱟᱞᱮ᱾ ᱡᱮᱞ ᱠᱟᱞᱮ ᱨᱮᱦᱚᱸ᱾ ᱥᱮᱫᱟᱭᱟᱜ ᱤᱭᱟᱹ ᱫᱚ ᱟᱞᱮ ᱫᱚᱞᱮ ᱵᱚᱸᱜᱟᱭ ᱜᱮᱭᱟ᱾ ᱥᱟᱱᱛᱟᱲ ᱡᱟᱦᱮᱨ ᱯᱮ ᱵᱷᱟᱜᱽ ᱨᱮᱠᱚ ᱦᱟᱹᱴᱤᱧ ᱠᱮᱜᱼᱟ᱾ ᱢᱤᱫ ᱵᱷᱟᱜᱽ ᱫᱚ ᱯᱮᱬᱮ, ᱢᱤᱫ ᱵᱷᱟᱜᱽ ᱫᱚ ᱠᱩᱝᱠᱟᱹᱞ ᱟᱨ ᱥᱟᱱᱛᱟᱲ ᱫᱚ ᱪᱟᱯᱚ ᱡᱩᱲᱩ᱾ ᱱᱚᱝᱠᱟᱱ ᱪᱤᱛᱟᱹᱨ ᱧᱮᱞ ᱧᱟᱢ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱵᱤᱥᱩᱭ ᱵᱚᱱᱚᱛ ᱵᱤᱥᱩᱭ ᱯᱚᱧᱪᱟᱭᱮᱛ ᱨᱮᱭᱟᱜ ᱯᱟᱬᱯᱩᱥ ᱟᱹᱛᱩ ᱨᱮ᱾ ᱱᱚᱣᱟ ᱯᱟᱬᱯᱩᱥ ᱟᱹᱛᱩ ᱨᱮᱜᱮ 47 ᱜᱚᱴᱟᱝ ᱟᱹᱫᱤᱵᱟᱹᱥᱤ ᱥᱟᱱᱛᱟᱲ ᱦᱚᱯᱚᱱ ᱠᱚ ᱚᱲᱟᱜ ᱫᱩᱣᱟᱹᱨ ᱠᱟᱛᱮᱫ ᱟᱭᱢᱟ ᱫᱤᱱ ᱠᱷᱚᱱ ᱜᱤᱨᱟᱹᱵᱟᱹᱥᱤ ᱠᱟᱛᱮᱫ ᱱᱚᱣᱟ ᱯᱟᱬᱯᱩᱥ ᱟᱹᱛᱩ ᱨᱮ ᱢᱮᱱᱟᱜ ᱠᱚᱣᱟ᱾ ᱟᱨ ᱚᱱᱟ ᱯᱟᱬᱯᱩᱥ ᱟᱹᱛᱩ ᱛᱮᱜᱮ ᱦᱟᱯᱲᱟᱢ ᱠᱚ ᱯᱮᱬᱮ ᱟᱨ ᱠᱩᱝᱠᱟᱹᱞ ᱠᱚ ᱟᱠᱚᱣᱟᱜ ᱥᱩᱵᱤᱫᱷᱟᱜ ᱞᱟᱹᱜᱤᱫ ᱠᱚ ᱟᱹᱜᱩ ᱞᱮᱫ ᱠᱚᱣᱟ᱾ ᱩᱱᱠᱩ ᱠᱩᱝᱠᱟᱹᱞ ᱟᱨ ᱯᱮᱬᱮ ᱱᱤᱛᱚᱜ ᱠᱚ ᱥᱟᱸᱜᱮᱭᱮᱱ᱾ ᱯᱮᱬᱮ ᱠᱩᱝᱠᱟᱹᱞ ᱠᱚ ᱡᱟᱦᱟᱸ ᱨᱮᱠᱚ ᱵᱚᱸᱜᱟ ᱵᱩᱨᱩᱜ ᱠᱟᱱ ᱛᱟᱦᱮᱸᱫ, ᱚᱱᱟ ᱮᱨᱤᱭᱟ ᱵᱟᱝᱢᱟ ᱚᱱᱟ ᱴᱚᱴᱷᱟ ᱫᱚ ᱱᱟᱣᱟ ᱛᱮ ᱨᱮᱞ ᱞᱟᱭᱤᱱ ᱵᱤᱪᱷᱟᱹᱜ ᱠᱟᱱ ᱠᱷᱟᱹᱛᱤᱨ ᱛᱮ ᱟᱠᱚᱣᱟᱜ ᱡᱟᱦᱮᱨ ᱪᱚᱴ ᱛᱮ ᱵᱟᱝᱢᱟ ᱡᱟᱦᱟᱸ ᱵᱚᱸᱜᱟ ᱵᱩᱨᱩ ᱴᱷᱟᱶ ᱪᱚᱴ ᱛᱮ, ᱯᱮᱬᱮ ᱠᱩᱝᱠᱟᱹᱞᱟᱜ ᱵᱚᱸᱜᱟ ᱵᱩᱨᱩ ᱴᱷᱟᱶ ᱪᱚᱴ ᱛᱮ ᱨᱮᱞ ᱞᱟᱭᱤᱱ ᱵᱤᱪᱷᱟᱹᱜ ᱞᱟᱹᱜᱤᱫ᱾ ᱚᱱᱟ ᱠᱷᱟᱹᱛᱤᱨ ᱛᱮ ᱩᱱᱠᱩ ᱫᱚ ᱥᱟᱱᱛᱟᱲᱟᱜ ᱡᱟᱦᱮᱨ ᱨᱮᱠᱚ ᱠᱚᱵᱽᱡᱟ ᱠᱮᱜᱼᱟ᱾ ᱯᱟᱬᱯᱩᱥ ᱟᱹᱛᱩ ᱨᱮ ᱡᱟᱦᱟᱸ ᱥᱟᱱᱛᱟᱲᱟᱜ ᱡᱟᱦᱮᱨ ᱛᱟᱦᱮᱸ ᱠᱟᱱᱟ, ᱚᱱᱟ ᱡᱟᱦᱮᱨ ᱢᱤᱫ ᱧᱤᱫᱟᱹ ᱵᱷᱤᱛᱨᱟᱹ ᱨᱮ ᱛᱟᱞᱟ ᱨᱮᱠᱚ ᱵᱷᱟᱜᱽ ᱠᱮᱜᱼᱟ᱾ ᱢᱤᱫ ᱵᱷᱟᱜᱽ ᱫᱚ ᱯᱮᱬᱮ ᱟᱨ ᱢᱤᱫ ᱵᱷᱟᱜᱽ ᱫᱚ ᱠᱩᱝᱠᱟᱹᱞ᱾ ᱯᱩᱨᱟᱹ ᱛᱟᱨ ᱠᱚ ᱴᱟᱱᱟᱣ ᱟᱨ ᱠᱚ ᱵᱷᱟᱜᱽ ᱦᱟᱹᱴᱤᱧ ᱠᱮᱜᱼᱟ᱾ ᱚᱸᱰᱮ ᱡᱟᱦᱮᱨ ᱨᱮ ᱡᱟᱦᱟᱸ ᱛᱤᱱᱟᱹᱜ ᱥᱟᱱᱛᱟᱲ ᱨᱤᱱ ᱵᱚᱸᱜᱟ ᱵᱩᱨᱩ ᱠᱚ ᱛᱟᱦᱮᱸ ᱠᱟᱱᱟ, ᱩᱱᱠᱩ ᱠᱚ ᱪᱟᱯᱟᱫ ᱜᱤᱰᱤ ᱠᱟᱛᱮᱫ ᱠᱚ ᱥᱮᱸᱜᱮᱞ ᱠᱚ ᱫᱷᱚᱨᱟᱣᱮᱫ ᱠᱚ ᱛᱟᱦᱮᱸᱫ, ᱵᱟᱝᱢᱟ ᱠᱚ ᱨᱟᱯᱟᱜ ᱞᱮᱫ ᱠᱚ ᱛᱟᱦᱮᱸᱫ᱾ ᱱᱚᱝᱠᱟᱱ ᱪᱤᱛᱟᱹᱨ ᱧᱮᱞ ᱧᱟᱢ ᱞᱮᱱᱟ᱾ ᱟᱨ ᱱᱚᱣᱟ ᱤᱫᱤ ᱠᱟᱛᱮᱫ ᱜᱮ ᱯᱟᱬᱯᱩᱥ ᱟᱹᱛᱩ ᱨᱤᱱ ᱦᱚᱲ ᱵᱤᱥᱩᱭ ᱛᱷᱟᱱᱟ ᱨᱮ ᱠᱚ ᱠᱮᱥ ᱞᱮᱫᱼᱟ ᱟᱨ ᱦᱚᱞᱟᱱᱚᱜ 27 ᱱᱚᱵᱷᱮᱢᱵᱚᱨ ᱦᱤᱞᱳᱜ ᱩᱵᱷᱚᱭ ᱯᱚᱠᱷᱚ ᱠᱮ ᱵᱤᱥᱩᱭ IIC ᱵᱩᱡᱷᱟᱢᱟᱲᱟ ᱞᱟᱹᱜᱤᱫ ᱮ ᱦᱚᱦᱚᱣᱟᱫ ᱠᱚ ᱛᱟᱦᱮᱸᱫ ᱟᱨ ᱚᱱᱟ ᱵᱩᱡᱷᱟᱢᱟᱲᱟ ᱴᱷᱟᱶ ᱛᱮ ᱟᱰᱤᱥᱚᱱᱟᱞ SP Mayurbhanj, ᱵᱤᱥᱩᱭ ᱛᱚᱦᱥᱤᱞᱫᱟᱨ, IIC ᱵᱤᱥᱩᱭ ᱮᱢᱟᱱ ᱠᱚᱠᱚ ᱫᱩᱲᱩᱵ ᱞᱮᱱᱟ ᱟᱨ ᱯᱮᱬᱮ, ᱠᱩᱝᱠᱟᱹᱞ ᱟᱨ ᱥᱟᱱᱛᱟᱲ ᱯᱟᱥᱴᱟ ᱨᱮᱱ ᱦᱚᱲ ᱠᱚ ᱥᱮᱴᱮᱨ ᱞᱮᱱᱟ᱾ ᱛᱚᱵᱮ ᱚᱱᱟ ᱴᱷᱟᱶ ᱨᱮ ᱵᱟᱝᱢᱟ ᱛᱷᱟᱱᱟ ᱨᱮ ᱥᱟᱱᱛᱟᱲ ᱠᱚ ᱨᱟᱭ ᱵᱟᱝ ᱠᱚ ᱧᱟᱢ ᱞᱮᱫᱼᱟ᱾ ᱩᱱᱠᱩ ᱡᱳᱨ ᱡᱚᱵᱚᱨᱫᱚᱥ ᱢᱤᱫᱴᱟᱝ ᱚᱞ ᱠᱚ ᱚᱞ ᱦᱚᱪᱚᱭᱮᱫ ᱠᱚ ᱛᱟᱦᱮᱸᱫ ᱡᱮ ᱱᱚᱣᱟ ᱡᱟᱦᱮᱨ ᱤᱫᱤ ᱠᱟᱛᱮᱫ ᱯᱮᱬᱮ ᱟᱨ ᱠᱩᱝᱠᱟᱹᱞ ᱵᱷᱤᱛᱨᱤ ᱨᱮ ᱟᱞᱮ ᱵᱟᱞᱮ ᱱᱮᱭᱟᱣ ᱛᱟᱯᱟᱢᱚᱜᱼᱟ ᱪᱮ ᱵᱟᱞᱮ ᱡᱷᱚᱜᱽᱲᱟ ᱡᱷᱟᱹᱴᱤᱭᱟ ᱢᱮᱱᱛᱮ, ᱟᱨ ᱟᱯᱮ ᱯᱮ ᱵᱷᱟᱜᱽ ᱠᱟᱛᱮᱫ ᱯᱮ ᱴᱷᱮᱱ ᱦᱟᱹᱴᱤᱧ ᱠᱟᱛᱮᱫ ᱚᱱᱟ ᱴᱷᱟᱶ ᱨᱮᱜᱮ ᱵᱚᱸᱜᱟ ᱵᱩᱨᱩᱭ ᱯᱮ, ᱱᱚᱝᱠᱟᱱ ᱨᱟᱭ ᱟᱰᱤᱥᱚᱱᱟᱞ SP ᱟᱨ IIC ᱵᱤᱥᱩᱭ ᱠᱚ ᱢᱮᱱ ᱚᱪᱚ ᱞᱮᱫᱼᱟ᱾ ᱢᱮᱱᱠᱷᱟᱱ ᱥᱟᱱᱛᱟᱲ ᱠᱚ ᱚᱱᱟ ᱛᱷᱟᱱᱟ ᱵᱟᱞᱟᱣᱟᱜ ᱨᱟᱭ ᱪᱮ SP ᱟᱜ ᱨᱟᱭ ᱨᱮ ᱵᱟᱝ ᱠᱚ ᱥᱚᱦᱚᱢᱚᱛᱤ ᱞᱮᱱᱟ᱾ ᱩᱱᱠᱩ ᱟᱜᱟᱢ ᱫᱤᱱ ᱨᱮ ᱱᱚᱣᱟ ᱤᱫᱤ ᱠᱟᱛᱮᱫ ᱦᱟᱭ ᱠᱳᱨᱴ ᱨᱮ ᱠᱚ ᱠᱮᱥᱟ ᱢᱮᱱᱛᱮ ᱠᱚ ᱢᱮᱱ ᱚᱪᱚ ᱟᱠᱟᱫᱼᱟ᱾ ᱪᱚᱞᱚ ᱛᱚᱵᱮ ᱚᱱᱟ ᱨᱮᱭᱟᱜ ᱨᱮᱛᱮᱫ ᱜᱮᱵᱚ ᱧᱮᱞ ᱞᱮᱜᱮ᱾ ᱟᱹᱞᱤᱧ ᱢᱟ ᱫᱤᱥᱚᱢ ᱦᱚᱲ ᱥᱟᱱᱟᱢ ᱠᱚᱞᱤᱧ ᱵᱟᱲᱟᱭ ᱦᱚᱪᱚᱭᱮᱫ ᱵᱚᱱᱟ, ᱱᱚᱝᱠᱟ ᱢᱟ ᱛᱤᱥ ᱨᱮᱦᱚᱸ ᱵᱟᱝ ᱦᱩᱭ ᱟᱠᱟᱱᱟ᱾ ᱟᱨ ᱠᱩᱝᱠᱟᱹᱞ ᱠᱚ ᱪᱮ ᱯᱟᱛᱨᱚ ᱠᱚ ᱥᱟᱞᱟᱜ ᱱᱚᱝᱠᱟ ᱢᱟ ᱵᱟᱝ ᱦᱩᱭ ᱟᱠᱟᱱᱟ᱾ ᱟᱨ ᱟᱠᱚ ᱡᱩᱫᱤ ᱠᱚ ᱵᱚᱸᱜᱟᱭ ᱠᱷᱟᱱ ᱟᱠᱚ ᱮᱴᱟᱜ ᱨᱮᱠᱚ ᱵᱚᱸᱜᱟᱭ ᱢᱟ᱾ ᱟᱨ ᱱᱚᱣᱟ ᱟᱵᱚ ᱥᱟᱱᱛᱟᱲ ᱵᱤᱨᱳᱫᱷ ᱛᱮ ᱡᱟᱦᱟᱸ ᱥᱤᱨᱡᱚᱱ ᱦᱤᱞᱳᱜ ᱠᱷᱚᱱ ᱦᱟᱯᱲᱟᱢ ᱠᱚ ᱛᱮᱸᱜᱮᱱ ᱟᱹᱜᱩ ᱟᱠᱟᱫ ᱠᱚ, ᱚᱱᱟ ᱴᱷᱟᱶ ᱫᱚ ᱛᱤᱥ ᱦᱚᱸ ᱵᱟᱝ ᱦᱟᱹᱴᱤᱧᱚᱜᱼᱟ ᱢᱮᱱᱛᱮ ᱟᱹᱞᱤᱧ ᱞᱤᱧ ᱵᱟᱲᱟᱭᱟ ᱟᱨ ᱞᱤᱧ ᱧᱮᱞ ᱟᱹᱜᱩ ᱟᱠᱟᱫᱼᱟ᱾ ᱛᱮᱦᱮᱧ ᱡᱩᱫᱤ ᱱᱚᱣᱟ ᱯᱟᱬᱯᱩᱥ ᱟᱹᱛᱩ ᱜᱨᱟᱢ ᱨᱮ ᱦᱟᱹᱴᱤᱧ ᱮᱱᱟ, ᱮᱱᱠᱷᱟᱱ ᱜᱟᱯᱟ ᱟᱨᱦᱚᱸ ᱮᱴᱟᱜ ᱟᱹᱛᱩ ᱨᱮ ᱦᱟᱹᱴᱤᱧᱟ, ᱢᱮᱭᱟᱝ ᱟᱨᱦᱚᱸ ᱮᱴᱟᱜ ᱟᱹᱛᱩ ᱨᱮ᱾ ᱚᱱᱟ ᱞᱮᱠᱟᱜᱮ ᱟᱨᱦᱚᱸ ᱱᱤᱛᱚᱜ ᱵᱚᱱ ᱧᱮᱞ ᱞᱮᱠᱷᱟᱱ ᱫᱚ ᱱᱚᱜᱼᱚᱭ ᱢᱚᱱᱫᱤᱨ ᱠᱚ ᱮᱢᱟᱱ ᱠᱚᱠᱚ ᱵᱮᱱᱟᱣ ᱟᱠᱟᱫ, ᱮᱱᱠᱷᱟᱱ ᱚᱱᱟ ᱠᱚᱦᱚᱸ ᱵᱚᱱ ᱦᱟᱹᱴᱤᱧᱟ᱾ ᱟᱠᱚ ᱦᱚᱸ ᱚᱠᱟᱨᱮ ᱵᱚᱸᱜᱟ ᱠᱚ ᱫᱚᱦᱚ ᱟᱠᱟᱫ ᱠᱚ, ᱚᱸᱰᱮ ᱥᱟᱢᱱᱟ ᱨᱮ ᱟᱠᱚ ᱠᱚ ᱵᱚᱸᱜᱟᱭᱟ, ᱚᱱᱟ ᱯᱟᱹᱪᱷᱞᱟᱹ ᱚᱱᱟ ᱟᱲᱮ ᱵᱟᱲᱮ ᱫᱷᱟᱨᱮ ᱠᱚᱨᱮ ᱟᱵᱚ ᱦᱚᱸᱵᱚᱱ ᱚᱱᱟ ᱴᱷᱟᱶ ᱠᱚᱨᱮ ᱵᱚᱱ ᱵᱚᱸᱜᱟᱜ ᱟᱵᱚᱱ, ᱫᱚᱦᱚᱭᱟᱵᱚᱱ, ᱟᱵᱚ ᱵᱚᱱ ᱦᱟᱢᱮᱴ ᱤᱫᱤᱭᱟᱵᱚᱱ᱾ ᱚᱱᱟ ᱢᱮᱱᱛᱮ ᱟᱹᱞᱤᱧ ᱫᱚ ᱱᱚᱣᱟ ᱫᱚ ᱵᱟᱝᱞᱤᱧ ᱠᱩᱥᱤᱭᱟᱜ ᱠᱟᱱᱟ᱾ ᱟᱵᱚ ᱢᱟ ᱥᱟᱱᱛᱟᱲ ᱠᱷᱮᱨᱣᱟᱲ ᱦᱚᱯᱚᱱ ᱠᱚᱢᱟ ᱥᱮᱫᱟᱭ ᱠᱷᱚᱱᱟᱜ ᱠᱟᱛᱷᱟ ᱨᱮᱠᱚ ᱫᱚᱦᱚ ᱟᱹᱜᱩ ᱟᱠᱟᱫᱼᱟ, ᱫᱷᱩᱛᱤ ᱟᱹᱜᱩ ᱟᱠᱟᱫᱼᱟ ᱠᱚ, ᱟᱵᱚ ᱫᱚ 5 ᱥᱮᱨᱢᱟ ᱨᱮ ᱢᱤᱫ ᱫᱷᱟᱣ ᱵᱚᱱ ᱡᱟᱦᱮᱨ ᱰᱟᱹᱝᱨᱤᱭᱟ, ᱢᱟᱜ ᱢᱚᱬᱮ ᱟᱵᱚᱱ᱾ ᱟᱵᱚᱣᱟᱜ ᱥᱟᱱᱛᱟᱲ ᱥᱚᱢᱟᱡᱽ ᱨᱮ ᱱᱚᱜᱼᱚ ᱱᱚᱣᱟ ᱟᱹᱨᱤᱪᱟᱹᱞᱤ ᱠᱚ ᱢᱮᱱᱟᱜᱼᱟ᱾ ᱢᱮᱱᱠᱷᱟᱱ ᱛᱮᱦᱮᱧ ᱡᱩᱫᱤ ᱠᱩᱝᱠᱟᱹᱞ ᱠᱚ ᱟᱨ ᱯᱮᱬᱮ ᱠᱚ ᱟᱵᱚᱣᱟᱜ ᱡᱟᱦᱮᱨ ᱡᱟᱯᱟᱜ ᱥᱩᱨ ᱨᱮ ᱱᱚᱝᱠᱟᱱᱟᱜ ᱵᱚᱸᱜᱟ ᱦᱚᱨᱟ ᱠᱚᱠᱚ ᱧᱮᱞ ᱞᱮᱠᱷᱟᱱ ᱟᱜᱟᱢ ᱫᱤᱱ ᱨᱮ ᱢᱤᱫ ᱫᱤᱱ ᱦᱤᱞᱳᱜ ᱦᱤᱱᱫᱩ ᱫᱷᱚᱨᱚᱢ ᱠᱟᱱᱟ ᱠᱚ, ᱩᱱᱠᱩ ᱢᱟ ᱢᱤᱫ ᱫᱤᱱ ᱦᱤᱞᱳᱜ ᱟᱵᱚᱣᱟᱜ ᱢᱟᱨᱟᱝ ᱫᱟᱲᱮ ᱦᱚᱸᱠᱚ ᱵᱟᱨᱚᱱ ᱵᱟ ᱢᱮᱱᱛᱮ ᱠᱟᱛᱷᱟ ᱦᱩᱭᱩᱜ ᱠᱟᱱᱟ᱾ ᱪᱮᱫ ᱵᱤᱱ ᱢᱮᱱᱟ? ᱚᱱᱟ ᱫᱚ ᱥᱟᱹᱨᱤ ᱠᱟᱛᱷᱟ ᱠᱟᱱᱟ᱾ ᱱᱚᱣᱟ ᱫᱚ ᱟᱵᱚᱣᱟᱜ ᱫᱚ ᱵᱚᱸᱜᱟ ᱵᱩᱨᱩ ᱫᱚ ᱟᱹᱰᱤ ᱞᱮᱠᱟ ᱥᱟᱞᱮ ᱨᱮ ᱢᱮᱱᱟᱜ ᱛᱟᱵᱚᱱᱟ᱾ ᱢᱩᱲ ᱡᱟᱦᱮᱨ ᱛᱷᱟᱱ ᱢᱮᱱᱟᱜ ᱛᱟᱵᱚᱱᱟ, ᱠᱩᱴᱟᱹᱢ ᱡᱟᱦᱮᱨ ᱢᱮᱱᱟᱜ ᱛᱟᱵᱚᱱᱟ, ᱢᱟᱜᱽ ᱵᱚᱸᱜᱟ ᱨᱮ ᱢᱟᱜᱽ ᱡᱟᱦᱮᱨ ᱢᱮᱱᱟᱜ ᱛᱟᱵᱚᱱᱟ, ᱜᱚᱴ ᱵᱚᱸᱜᱟ ᱨᱮ ᱜᱚᱴ ᱵᱚᱸᱜᱟ ᱢᱮᱱᱟᱜ ᱛᱟᱵᱚᱱᱟ, ᱢᱩᱪᱨᱤ ᱵᱚᱸᱜᱟ ᱢᱮᱱᱟᱜ ᱛᱟᱵᱚᱱᱟ, ᱴᱟᱣᱦᱮ ᱵᱷᱮᱜᱟᱨ ᱵᱷᱮᱜᱟᱨ ᱵᱚᱸᱜᱟ ᱢᱮᱱᱟᱜ ᱠᱚ ᱛᱟᱵᱚᱱᱟ ᱟᱨ ᱵᱷᱮᱜᱟᱨ ᱵᱷᱮᱜᱟᱨ ᱫᱟᱲᱮ ᱦᱚᱸ ᱢᱮᱱᱟᱜ ᱠᱚ ᱛᱟᱵᱚᱱᱟ᱾ ᱢᱟᱨᱟᱝ ᱫᱚᱥᱚᱱ ᱨᱮ ᱟᱵᱚ ᱡᱟᱦᱮᱨ ᱰᱟᱹᱝᱨᱤ ᱦᱚᱸ ᱢᱮᱱᱟᱜ ᱜᱮ ᱛᱟᱵᱚᱱᱟ, ᱰᱟᱹᱝᱨᱤ ᱦᱚᱸᱵᱚ ᱵᱚᱸᱜᱟᱭᱮᱫ ᱠᱚᱜᱮᱭᱟ ᱟᱵᱚ, ᱱᱤᱛ ᱨᱮᱭᱟᱜ ᱫᱚ ᱵᱟᱝᱟ, ᱥᱤᱨᱡᱚᱱ ᱦᱤᱞᱳᱜ ᱠᱷᱚᱱ ᱢᱮᱱᱟᱜ ᱜᱮ ᱛᱟᱵᱚᱱᱟ᱾ 3 ᱥᱮᱨᱢᱟ ᱨᱮ ᱫᱚᱥᱚᱱ, 5 ᱥᱮᱨᱢᱟ ᱨᱮ ᱫᱚᱥᱚᱱ ᱦᱚᱸ ᱦᱩᱭᱩᱜ ᱠᱟᱱ ᱜᱮ ᱛᱟᱵᱚᱱᱟ᱾ ᱚᱱᱟ ᱫᱚᱥᱚᱱ ᱨᱮᱫᱚ ᱥᱮᱬᱟ ᱫᱟᱲᱮ ᱦᱚᱸᱵᱚ ᱵᱚᱸᱜᱟᱭᱮᱫ ᱜᱮᱭᱟ᱾ ᱟᱨ ᱚᱱᱟ ᱢᱮᱱᱛᱮ ᱟᱵᱚ ᱡᱩᱫᱤ ᱛᱮᱦᱮᱧ ᱚᱱᱟ ᱡᱟᱭᱜᱟ ᱨᱮᱠᱚ ᱢᱟᱱᱟ ᱵᱚᱱᱟ, ᱮᱱᱠᱷᱟᱱ ᱫᱚ ᱚᱱᱟ ᱫᱚ ᱵᱟᱭ ᱪᱮᱨᱦᱟᱜᱼᱟ᱾ ᱟᱵᱚ ᱚᱱᱟ ᱴᱷᱟᱶ ᱨᱮᱵᱚ ᱛᱟᱦᱮᱱᱟ, ᱚᱱᱟ ᱫᱚ ᱟᱠᱚ ᱠᱚ ᱵᱤᱨᱳᱫᱷ ᱵᱚᱱ ᱜᱮᱭᱟ᱾ ᱚᱱᱟ ᱵᱤᱨᱳᱫᱷ ᱫᱚ ᱵᱟᱭ ᱦᱩᱭ ᱫᱟᱲᱮᱭᱟᱜᱼᱟ᱾ ᱜᱚᱢᱠᱮ, ᱱᱚᱣᱟ ᱫᱚ ᱟᱵᱚ ᱥᱟᱱᱟᱢ ᱠᱚ ᱵᱟᱲᱟᱭ ᱞᱟᱹᱠᱛᱤ ᱠᱟᱱᱟ᱾ ᱟᱵᱚᱣᱟᱜ ᱡᱟᱦᱟᱸ ᱯᱚᱨᱚᱢᱯᱚᱨᱟ ᱢᱮᱱᱟᱜ ᱛᱟᱵᱚᱱᱟ, ᱥᱤᱨᱡᱚᱱ ᱦᱤᱞᱳᱜ ᱠᱷᱚᱱ ᱦᱟᱯᱲᱟᱢ ᱠᱚᱠᱚ ᱨᱟᱭᱨᱤᱛ ᱠᱚ ᱫᱚᱦᱚ ᱟᱹᱜᱩ ᱟᱠᱟᱫ ᱛᱟᱵᱚᱱᱟ, ᱵᱚᱸᱜᱟ ᱵᱩᱨᱩ ᱠᱚ ᱢᱟᱱᱟᱣ ᱟᱹᱜᱩ ᱟᱠᱟᱫ, ᱫᱮᱵᱟ ᱥᱮᱵᱟ ᱟᱠᱟᱫ ᱠᱚ, ᱚᱱᱟ ᱫᱚ ᱚᱱᱟ ᱞᱮᱠᱟ ᱜᱮ ᱪᱟᱞᱟᱜ ᱛᱟᱵᱚᱱᱟ᱾ ᱟᱨ ᱚᱱᱟ ᱫᱚ ᱮᱱᱟᱝ ᱠᱷᱚᱱ ᱢᱮᱱᱟᱜᱼᱟ, ᱥᱤᱨᱡᱚᱱ ᱦᱤᱞᱳᱜ ᱠᱷᱚᱱ, ᱱᱤᱛ ᱦᱚᱸ ᱢᱮᱱᱟᱜ ᱜᱮᱭᱟ, ᱟᱨᱦᱚᱸ ᱛᱟᱦᱮᱱ ᱜᱮᱭᱟ᱾ ᱫᱷᱟᱹᱨᱛᱤ ᱢᱩᱪᱟᱹᱫᱚᱜ ᱫᱷᱟᱹᱵᱤᱡ ᱡᱤᱣᱤ ᱪᱟᱞᱟᱜ ᱨᱮᱦᱚᱸ, ᱢᱟᱹᱱᱢᱤ ᱠᱚ ᱢᱩᱪᱟᱹᱫᱚᱜ ᱦᱟᱹᱵᱤᱡ ᱨᱮᱦᱚᱸ ᱜᱮ ᱱᱚᱣᱟ ᱫᱚ ᱛᱟᱦᱮᱱ ᱜᱮ ᱛᱟᱵᱚᱱᱟ᱾ ᱟᱵᱚᱣᱟᱜ ᱥᱟᱱᱛᱟᱲ ᱥᱚᱢᱟᱡᱽ ᱨᱮᱭᱟᱜ ᱯᱚᱨᱚᱢᱯᱚᱨᱟ ᱡᱟᱦᱟᱸ ᱢᱮᱱᱟᱜᱼᱟ, ᱵᱚᱸᱜᱟ ᱵᱩᱨᱩ, ᱚᱱᱟ ᱫᱚ ᱦᱩᱭᱩᱜ ᱜᱮᱭᱟ᱾ ᱯᱟᱱᱯᱚᱥᱤ ᱵᱤᱥᱚᱭ ᱨᱮᱱᱟᱜ, ᱵᱤᱥᱚᱭ ᱯᱚᱧᱪᱟᱭᱮᱛ ᱨᱮᱱᱟᱜ ᱯᱟᱱᱯᱚᱥᱤ ᱟᱹᱛᱩ ᱨᱮ ᱡᱟᱦᱟᱱᱟᱜ ᱡᱟᱦᱮᱨ ᱜᱟᱲ ᱱᱩᱠᱩ ᱟᱵᱚ ᱱᱟᱦᱟᱜ ᱠᱩᱝᱠᱟᱹᱞ ᱟᱨ ᱯᱮᱬᱮ, ᱱᱩᱠᱩ ᱵᱷᱤᱛᱤᱨ ᱨᱮ ᱟᱠᱚ ᱚᱱᱟ ᱟᱵᱚᱣᱟᱜ ᱟᱹᱫᱤᱵᱟᱹᱥᱤ ᱥᱟᱱᱛᱟᱲ ᱡᱟᱦᱮᱨ ᱜᱟᱲ ᱠᱚ ᱯᱮ ᱵᱷᱟᱜᱽ ᱟᱠᱟᱫᱼᱟ, ᱢᱮᱱ ᱫᱚ ᱱᱟᱦᱟᱜ ᱯᱮᱬᱮ ᱢᱤᱫ ᱵᱷᱟᱜᱽ ᱟᱨ ᱠᱩᱝᱠᱟᱹᱞ ᱢᱤᱫ ᱵᱷᱟᱜᱽ ᱟᱨ ᱥᱟᱱᱛᱟᱲ ᱢᱤᱫ ᱵᱷᱟᱜᱽ᱾ ᱚᱱᱟ ᱨᱮᱱᱟᱜ ᱛᱮᱦᱮᱧ ᱱᱟᱦᱟᱜ ᱡᱟᱦᱟᱸ FIR ᱮᱢ ᱞᱮᱱᱟ ᱱᱚᱰᱮ ᱟᱵᱚ ᱵᱤᱥᱚᱭ ᱛᱷᱟᱱᱟ ᱨᱮ, ᱚᱱᱟ ᱱᱟᱦᱟᱜ ᱱᱚᱰᱮ ᱜᱚᱴᱟ ᱯᱟᱠᱟᱲ ᱛᱚᱨᱚᱯ ᱠᱷᱚᱱ ᱮᱰᱤᱥᱚᱱᱟᱞ SP ᱦᱮᱡ ᱮᱱᱟ ᱨᱟᱭᱨᱚᱝᱯᱩᱨ ᱠᱷᱚᱱ, ᱟᱨ ᱱᱚᱰᱮ ᱛᱚᱦᱥᱤᱞᱫᱟᱨ ᱮ ᱦᱮᱡ ᱮᱱᱟ, ᱚᱱᱟ ᱥᱟᱶᱛᱮ ᱱᱚᱰᱮᱱᱤᱡ IIC ᱫᱩᱲᱩᱵ ᱞᱮᱱ ᱛᱟᱦᱮᱸᱫ, ᱚᱱᱟ ᱥᱟᱶᱛᱮ PS member ᱦᱚᱸᱭ ᱫᱩᱲᱩᱵ ᱞᱮᱱᱟ, ᱥᱚᱨᱯᱚᱧᱪ ᱜᱚᱢᱠᱮ ᱯᱟᱞᱮ ᱵᱟᱭ ᱦᱮᱡ ᱞᱮᱱᱟ᱾ ᱟᱫᱚ ᱛᱮᱦᱮᱧ ᱱᱚᱣᱟ ᱴᱷᱟᱹᱣᱠᱟᱹᱭᱮᱱᱟ ᱡᱮ ᱛᱮᱦᱮᱧ SP ᱜᱚᱢᱠᱮ ᱢᱮᱱ ᱠᱮᱜᱼᱟᱭ, ᱟᱯᱮ ᱛᱮᱦᱮᱧ ᱚᱱᱟ ᱫᱚ ᱡᱚᱢᱤ ᱡᱟᱭᱜᱟ ᱨᱮᱱᱟᱜ ᱢᱟᱢᱞᱟ ᱠᱟᱱᱟ, ᱚᱱᱟ ᱫᱚ ᱡᱮᱦᱮᱛᱩ ᱟᱠᱚ ᱠᱚ ᱡᱚᱵᱚᱨ ᱫᱚᱠᱷᱚᱞ ᱟᱠᱟᱫ ᱛᱟᱯᱮᱭᱟ, ᱯᱮ ᱵᱷᱟᱜᱽ ᱟᱠᱟᱫ ᱠᱚ, ᱚᱱᱟ ᱯᱮ ᱵᱷᱟᱜᱽ ᱵᱷᱤᱛᱤᱨ ᱨᱮᱫᱚ ᱚᱠᱟ ᱠᱟᱱ ᱛᱟᱯᱮᱭᱟ, ᱮᱠᱪᱩᱭᱮᱞᱤ ᱡᱟᱭᱜᱟ ᱪᱮᱫ ᱡᱟᱭᱜᱟ ᱠᱟᱱᱟ, ᱚᱱᱟ ᱫᱚ ᱛᱚᱦᱥᱤᱞᱫᱟᱨᱮ ᱵᱟᱲᱟᱭᱟ᱾ ᱮᱵᱚᱝ ᱩᱱᱤ ᱢᱟᱫᱽᱫᱷᱚᱢ ᱛᱮ ᱟᱯᱮ ᱢᱤᱫᱴᱟᱝ ᱱᱟᱦᱟᱜ ᱤᱧ ᱱᱚᱰᱮ ᱠᱷᱚᱱ SP, ᱛᱚᱦᱥᱤᱞᱫᱟᱨ ᱜᱤᱧ ᱮᱢ ᱠᱟᱣᱫᱮᱭᱟ, ᱟᱯᱮ ᱢᱤᱫᱴᱟᱝ ᱵᱮᱞ ᱵᱚᱱᱰ ᱚᱞᱚᱜᱼᱟ ᱡᱮ ᱚᱸᱰᱮ ᱫᱚ ᱟᱯᱮ ᱚᱱᱟ ᱡᱟᱭᱜᱟ ᱪᱮᱛᱟᱱ ᱨᱮᱫᱚ ᱜᱚᱱᱰᱜᱳᱞ ᱟᱞᱚᱯᱮ ᱵᱮᱱᱟᱣᱟ ᱢᱮᱱᱛᱮ᱾ ᱱᱚᱜᱼᱚ ᱱᱚᱣᱟ ᱠᱟᱛᱷᱟ ᱜᱮ ᱱᱟᱦᱟᱜ ᱞᱟᱹᱭ ᱥᱚᱫᱚᱨ ᱟᱠᱟᱫᱼᱟᱭ᱾ ᱮᱵᱚᱝ ᱛᱮᱦᱮᱧ ᱟᱠᱚ ᱵᱷᱤᱛᱤᱨ ᱨᱮ ᱫᱩᱲᱩᱵ ᱞᱮᱫ ᱠᱚᱣᱟ, ᱱᱚᱛᱮ ᱠᱷᱚᱱ ᱢᱚᱬᱮ ᱦᱚᱲ, ᱦᱟᱱᱛᱮ ᱠᱷᱚᱱ ᱢᱚᱬᱮ ᱦᱚᱲ, ᱩᱱᱠᱩ ᱫᱩᱲᱩᱵ ᱠᱟᱛᱮ ᱚᱱᱟ ᱵᱟᱠᱚ ᱥᱚᱢᱟᱫᱷᱟᱱ ᱫᱟᱲᱮᱭᱟᱫᱼᱟ᱾ ᱮᱵᱚᱝ ᱟᱹᱫᱤᱵᱟᱹᱥᱤ ᱦᱚᱲ, ᱟᱵᱚ ᱥᱟᱱᱛᱟᱲ ᱡᱟᱦᱮᱨ ᱨᱤᱱ ᱡᱟᱦᱟᱸ ᱜᱮ ᱱᱟᱦᱟᱜ ᱢᱮᱱᱟᱜ ᱠᱚᱣᱟ, ᱪᱟᱪᱞᱟᱣ ᱠᱚ, ᱱᱟᱭᱠᱮ ᱠᱚ ᱟᱨ ᱢᱟᱹᱡᱷᱤ ᱠᱚ ᱱᱟᱦᱟᱜ ᱴᱚᱞᱟ ᱨᱤᱱ, ᱱᱩᱠᱩ ᱠᱚᱫᱚ ᱠᱚ ᱢᱮᱱ ᱠᱮᱜᱼᱟ, ᱟᱞᱮ ᱚᱱᱟ ᱡᱟᱦᱮᱨ ᱜᱟᱲ ᱫᱚ ᱵᱟᱞᱮ ᱟᱲᱟᱜᱟ᱾ ᱮᱵᱚᱝ ᱯᱚᱨᱚᱵᱚᱨᱛᱤ ᱥᱚᱢᱚᱭ ᱨᱮ ᱥᱚᱨᱠᱟᱨ ᱡᱩᱫᱤ ᱟᱞᱮ ᱡᱟᱦᱟᱸ ᱞᱮ ᱚᱵᱷᱤᱡᱳᱜᱽ ᱠᱟᱜ ᱱᱚᱣᱟ ᱨᱮᱭᱟᱜ ᱵᱟᱭ ᱵᱤᱪᱟᱹᱨᱟ, ᱢᱮᱱᱠᱷᱟᱱ ᱫᱚ ᱟᱞᱮ ᱠᱳᱨᱴ ᱠᱟᱹᱪᱷᱟᱹᱨᱤ ᱨᱮ ᱟᱥᱨᱚᱭ ᱞᱮ ᱦᱟᱛᱟᱣᱟ ᱮᱵᱚᱝ ᱚᱱᱟ ᱤᱫᱤ ᱠᱟᱛᱮ ᱞᱮ ᱠᱮᱥ ᱞᱮ ᱯᱷᱟᱭᱤᱞᱟ᱾ ᱯᱩᱞᱤᱥ ᱠᱚ ᱥᱟᱵ ᱤᱫᱤ ᱞᱮ ᱨᱮᱦᱚᱸ ᱟᱨ ᱠᱚ ᱫᱚᱦᱚ ᱠᱟᱞᱮ ᱨᱮᱦᱚᱸ, ᱫᱚᱦᱚ ᱠᱟᱞᱮ ᱨᱮᱦᱚᱸ ᱪᱮᱫ ᱦᱚᱸ ᱵᱟᱝ᱾ ᱟᱞᱮ ᱡᱚᱛᱚ ᱮᱱ ᱨᱮᱦᱚᱸ ᱵᱟᱞᱮ ᱤᱭᱟᱹᱭᱟ᱾ ᱦᱟᱭ ᱠᱳᱨᱴ ᱫᱷᱟᱹᱨᱤᱡ ᱞᱮ ᱪᱟᱞᱟᱜᱼᱟ, ᱫᱤᱞᱞᱤ ᱵᱚᱢᱵᱮ ᱡᱚᱛᱚ ᱡᱟᱦᱟᱸ ᱛᱤᱱᱟᱹᱜ ᱥᱟᱺᱜᱤᱧ ᱞᱮ ᱪᱟᱞᱟᱜᱼᱟ᱾ ᱵᱚᱸᱜᱟ ᱫᱚ ᱱᱟᱦᱟᱜ ᱯᱮ ᱵᱚᱸᱜᱟᱭ ᱜᱮᱭᱟ? ᱦᱳᱭ, ᱵᱚᱸᱜᱟᱭ ᱜᱮᱭᱟᱞᱮ᱾ ᱥᱮᱫᱟᱭ ᱠᱷᱚᱱ ᱞᱮ ᱵᱚᱸᱜᱟ ᱟᱠᱟᱫ ᱢᱟᱱᱮ ᱟᱞᱮ ᱫᱚᱞᱮ ᱵᱚᱸᱜᱟᱭ ᱜᱮᱭᱟ᱾ ᱵᱟᱯᱮ ᱵᱚᱸᱜᱟ ᱨᱮᱦᱚᱸ ᱱᱤᱛᱚᱜ ᱫᱚ ᱡᱳᱨ ᱡᱟᱨ ᱢᱩᱞᱩᱠ ᱛᱟᱨ ᱦᱩᱭᱩᱜᱼᱟ᱾ ᱚᱱᱟ ᱵᱟᱝ ᱜᱮ, ᱟᱞᱮ ᱫᱚᱞᱮ ᱵᱚᱸᱜᱟᱭ ᱜᱮᱭᱟ᱾ ᱥᱮᱫᱟᱭ ᱠᱷᱚᱱ ᱡᱩᱫᱤ ᱵᱚᱸᱜᱟᱭ ᱪᱟᱹᱞᱩ ᱟᱠᱟᱱᱟ ᱢᱟᱱᱮ ᱟᱞᱮ ᱫᱚᱞᱮ ᱵᱚᱸᱜᱟᱭ ᱜᱮᱭᱟ᱾ ᱵᱚᱸᱜᱟᱭ ᱜᱮᱭᱟᱞᱮ᱾ ᱤᱱᱟᱹ ᱫᱚᱞᱮ ᱵᱚᱸᱜᱟᱭ ᱜᱮᱭᱟ᱾ ᱦᱳᱭ, ᱵᱚᱸᱜᱟᱭ ᱜᱮᱭᱟᱞᱮ᱾ ᱯᱩᱞᱤᱥ ᱠᱚ ᱥᱟᱵ ᱤᱫᱤ ᱯᱮᱭᱟ ᱵᱚᱸᱜᱟᱭ ᱠᱷᱟᱱ ᱫᱚ? ᱵᱚᱸᱜᱟᱭ ᱜᱮᱭᱟᱞᱮ᱾ ᱡᱮᱞ ᱠᱟᱞᱮ ᱨᱮᱦᱚᱸ᱾ ᱥᱮᱫᱟᱭᱟᱜ ᱤᱭᱟᱹ ᱫᱚ ᱟᱞᱮ ᱫᱚᱞᱮ ᱵᱚᱸᱜᱟᱭ ᱜᱮᱭᱟ᱾ ᱟᱞᱮ ᱡᱷᱚᱛᱚ ᱠᱚ ᱵᱟᱹᱲᱤᱡ ᱪᱟᱵᱟ ᱠᱮᱫ ᱠᱚᱣᱟ᱾ ᱟᱨ ᱪᱮᱫ ᱞᱮᱠᱟ ᱨᱮ ᱚᱥᱚᱱᱢᱟᱱ ᱪᱟᱵᱟ ᱠᱮᱫ ᱠᱚᱣᱟ᱾ ᱚᱠᱚᱭ ᱢᱚᱡᱟ ᱠᱟᱛᱮ ᱠᱚ, ᱚᱠᱚᱭ ᱡᱚᱛᱟ ᱢᱚᱡᱟ ᱵᱩᱴ ᱥᱩᱴ ᱠᱟᱛᱮ ᱠᱚ ᱵᱚᱞᱚᱭᱮᱱᱟ᱾ ᱮᱱᱠᱷᱟᱱ ᱟᱞᱮ ᱫᱚ ᱚᱠᱟ ᱨᱮᱞᱮ ᱫᱷᱚᱨᱚᱢ ᱠᱟᱛᱮ? ᱩᱱᱠᱩ ᱡᱟᱦᱟᱸ ᱞᱮᱠᱟ ᱚᱥᱟᱱᱛᱤ ᱠᱚ ᱵᱩᱡᱷᱟᱹᱣᱮᱫᱼᱟ, ᱟᱞᱮᱭᱟᱜ ᱡᱤᱵᱚᱱ ᱦᱚᱸ ᱚᱱᱠᱟ ᱜᱮ ᱚᱥᱟᱱᱛᱤᱜ ᱠᱟᱱᱟ᱾ ᱪᱮᱫ ᱠᱷᱟᱹᱛᱤᱨ ᱱᱚᱝᱠᱟ ᱠᱚ ᱠᱟᱹᱢᱤ ᱠᱮᱜᱼᱟ? ᱚᱱᱟᱜᱮ ᱟᱞᱮ ᱤᱭᱟᱹᱭ ᱢᱟᱞᱮ᱾ ᱦᱳᱭ, ᱪᱮᱫ ᱠᱷᱟᱹᱛᱤᱨ ᱩᱱᱠᱩ ᱠᱚ ᱵᱚᱞᱚᱭᱮᱱᱟ ᱟᱨ ᱪᱮᱫ ᱠᱷᱟᱹᱛᱤᱨ ᱚᱱᱠᱟ ᱠᱚ ᱠᱟᱹᱢᱤ ᱠᱮᱜᱼᱟ? ᱪᱮᱫ ᱠᱷᱟᱹᱛᱤᱨ ᱠᱚ ᱠᱟᱹᱢᱤ ᱠᱮᱜᱼᱟ? ᱡᱟᱦᱮᱨ ᱟᱭᱳ ᱪᱮᱛᱟᱱ ᱨᱮ ᱚᱥᱚᱢᱟᱱ ᱠᱚ ᱠᱟᱹᱢᱤ ᱠᱮᱫ ᱠᱷᱟᱹᱛᱤᱨ ᱛᱮ ᱟᱞᱮ ᱟᱭᱳ ᱠᱚ ᱡᱚᱛᱚ ᱦᱚᱲ ᱢᱟᱱᱮ ᱟᱹᱲᱤᱥ ᱞᱮ ᱵᱩᱡᱷᱟᱹᱣᱮᱫᱼᱟ, ᱢᱟᱱᱮ ᱟᱞᱮ ᱨᱟᱜ ᱦᱚᱸ ᱵᱟᱞᱮ ᱨᱟᱜ ᱫᱟᱲᱮᱭᱟᱜ ᱠᱟᱱᱟ ᱥᱮ ᱞᱟᱸᱫᱟ ᱦᱚᱸ ᱵᱟᱞᱮ ᱞᱟᱸᱫᱟ ᱫᱟᱲᱮᱭᱟᱜ ᱠᱟᱱᱟ᱾ ᱨᱟᱹᱜᱤ ᱛᱮ ᱢᱟᱱᱮ ᱪᱮᱫ ᱞᱮ ᱪᱮᱠᱟᱭᱟ ᱚᱱᱟ ᱦᱚᱸ ᱵᱟᱞᱮ ᱴᱷᱤᱠᱟᱹ ᱫᱟᱲᱮᱭᱟᱜ ᱠᱟᱱᱟ᱾ ᱢᱳᱦᱚᱱ ᱥᱚᱨᱠᱟᱨ ᱞᱟᱹᱭ ᱧᱚᱜ ᱯᱮ, ᱱᱚᱜᱼᱚ ᱱᱚᱝᱠᱟ ᱟᱹᱫᱤᱵᱟᱹᱥᱤ ᱢᱳᱦᱚᱱ ᱥᱚᱨᱠᱟᱨ ᱞᱟᱹᱭ ᱧᱚᱜ ᱯᱮ, ᱢᱟᱹᱡᱷᱤ ᱦᱚᱲ ᱠᱚ ᱪᱮᱛᱟᱱ ᱨᱮ ᱪᱮᱫ ᱞᱮᱠᱟ ᱱᱟᱪᱟᱨ ᱦᱩᱭᱩᱜ ᱠᱟᱱᱟ, ᱫᱤᱠᱩ ᱯᱩᱥᱤ ᱠᱚ ᱪᱮᱫ ᱞᱮᱠᱟ ᱠᱚ ᱱᱟᱪᱟᱨᱮᱜᱼᱟ ᱟᱨ ᱪᱮᱫ ᱞᱮᱠᱟ ᱟᱞᱮᱭᱟᱜ ᱡᱟᱦᱮᱨ ᱜᱟᱲ ᱨᱮᱠᱚ ᱡᱚᱵᱚᱨ ᱫᱚᱠᱷᱚᱞᱮᱜᱼᱟ, ᱢᱮᱛᱟᱭ ᱠᱟᱱ ᱜᱮᱭᱟᱞᱮ᱾ ᱪᱮᱫ ᱞᱮᱠᱟ ᱨᱮ ᱩᱱᱤ ᱦᱚᱸᱭ ᱵᱟᱲᱟᱭ ᱜᱮᱭᱟ᱾ ᱡᱟᱦᱟᱸᱭ ᱫᱚ ᱥᱟᱱᱛᱟᱲ ᱦᱚᱯᱚᱱ ᱠᱟᱱ ᱜᱮᱭᱟ᱾ ᱯᱮ ᱴᱷᱮᱱ ᱠᱚ ᱵᱷᱟᱜᱟ ᱠᱟᱱᱟ᱾ ᱦᱳᱭ, ᱪᱮᱫ ᱠᱷᱟᱹᱛᱤᱨ ᱯᱮ ᱴᱷᱮᱱ ᱠᱚ ᱵᱷᱟᱜᱟ ᱠᱟᱱᱟ? ᱟᱹᱛᱩ ᱴᱚᱞᱟ ᱨᱮᱭᱟᱜ ᱨᱟᱭᱨᱤᱛ ᱨᱮᱭᱟᱜ ᱡᱟᱦᱮᱨ ᱜᱟᱲ ᱨᱮᱭᱟᱜ ᱵᱚᱸᱜᱟ ᱵᱩᱨᱩ ᱦᱚᱸᱭ ᱵᱟᱲᱟᱭ ᱜᱮᱭᱟ᱾ ᱥᱟᱨᱱᱟ ᱫᱷᱚᱨᱚᱢ ᱦᱚᱲ ᱨᱮ ᱚᱠᱚᱭ ᱦᱤᱡᱩᱜ ᱠᱟᱱᱟᱭ? ᱨᱤᱛᱤ ᱱᱤᱛᱤ ᱫᱚ ᱵᱟᱭ ᱵᱟᱲᱟᱭᱟ᱾ ᱢᱟᱱᱮ ᱤᱭᱟᱹ ᱞᱟᱹᱜᱤᱫ ᱫᱚ ᱟᱪᱪᱷᱟ, ᱚᱠᱚᱭ ᱡᱚᱵᱚᱨ ᱫᱚᱠᱷᱚᱞ ᱠᱟᱛᱮ ᱚᱲᱟᱜ ᱠᱟᱛᱮ ᱢᱮᱱᱟᱜ ᱯᱮᱭᱟ, ᱩᱱᱠᱩ ᱦᱚᱸᱠᱚ ᱞᱟᱜᱟ ᱯᱮ ᱞᱟᱹᱜᱤᱫ ᱠᱚ ᱪᱟᱹᱞᱩᱭᱮᱫ?